ᱞᱮᱠᱟ ᱡᱩᱞᱩᱜ ᱠᱟᱱᱟ᱾ ᱦᱮᱯᱤ ᱵᱟᱨᱛᱷᱰᱮ ᱨᱮ ᱥᱟᱡᱟᱣ ᱠᱟᱫᱟᱞᱮ ᱜᱟᱛᱮ ᱠᱚ, ᱧᱮᱞ ᱛᱟᱞᱮ ᱯᱮ ᱪᱮᱫ ᱞᱮᱠᱟ ᱧᱮᱞᱚᱜ ᱠᱟᱱ ᱛᱟᱞᱮᱭᱟ ᱥᱮ ᱵᱟᱝ ᱢᱚᱡᱟ ᱛᱮ᱾ ᱚᱱᱛᱮ ᱯᱮ ᱧᱮᱞ ᱫᱟᱲᱮᱭᱟᱜ ᱠᱟᱱᱟ ᱚᱠᱟ ᱞᱮᱠᱟ ᱧᱮᱞᱚᱜ ᱠᱟᱱᱟ᱾ ᱛᱚ ᱧᱮᱞ ᱦᱚᱪᱚᱭᱮᱫ ᱯᱮ ᱦᱟᱸᱜ, ᱵᱷᱤᱰᱤᱭᱳ ᱨᱮ ᱞᱟᱜᱮ ᱛᱟᱦᱮᱱ ᱯᱮ, ᱳᱠᱮ? ᱦᱮᱸ᱾ ᱟᱫᱚ ᱛᱤᱸᱜᱩᱱ ᱯᱮ, ᱦᱟᱱᱛᱮ ᱛᱤᱸᱜᱩᱱ ᱯᱮ, ᱚᱱᱠᱟ ᱛᱤᱸᱜᱩᱱ ᱯᱮ ᱜᱚᱴᱟ᱾ ᱛᱚ ᱜᱟᱛᱮ ᱠᱚ, ᱱᱚᱰᱮ ᱧᱮᱞ ᱫᱟᱲᱮᱭᱟᱜ ᱪᱮᱫ ᱞᱮ ᱟᱹᱜᱩ ᱠᱟᱫᱟ, ᱦᱩᱭᱩᱜ ᱠᱟᱱᱟ ᱯᱷᱳᱴᱳ ᱵᱟᱞᱟ ᱠᱮᱸᱪᱤ, इसको काटने वाला है, ऐसे, ऐसे। ᱟᱨ ᱱᱤᱭᱟᱹ ᱫᱚ ᱠᱟᱱᱟ ᱢᱳᱢᱵᱟᱛᱤ, ᱳᱠᱮ᱾ इसके अंदर क्या है रे? ᱳ, ᱯᱷᱚᱨᱪᱩᱱᱟᱨ᱾ ᱟᱹᱰᱤ ᱨᱮᱭᱟᱲ ᱟᱹᱭᱠᱟᱹᱜ ᱠᱟᱱ ᱪᱷᱳᱴᱟ᱾ ᱛᱚ ᱱᱤᱛᱚᱜ ᱞᱮ ᱥᱟᱡᱟᱣᱮᱫ ᱠᱟᱱᱟ ᱠᱮᱠ᱾ ᱢᱳᱢᱵᱟᱛᱤ᱾ ᱟᱨ ᱢᱤᱫᱴᱮᱡ ᱛᱟᱦᱮᱱ ᱥᱮ᱾ ᱢᱤᱫᱴᱮᱱ ᱢᱟ ᱦᱟᱸᱰᱮᱢ ᱧᱩᱨ ᱠᱮᱫ ᱥᱮ᱾ ᱦᱟᱸᱰᱮ ᱜᱤᱫᱽᱨᱟᱹ ᱠᱚ᱾ कहाँ जाम हो? जाम हो जाता है तो जाम होता है। একটু ছোট আছে নাকি? হ্যাঁ, ছোট আছে। একটু মনে হয় বড় আছে। কি রে, নেই হচ্ছে জাম? ᱦᱮᱸ? ᱦᱳᱭᱛᱮ ᱨᱟᱦᱞᱮ ᱥᱮ᱾ ᱠᱷᱟᱹᱞᱤ ᱚᱱᱟ ᱤᱭᱟᱹ ᱠᱷᱟᱹᱞᱤ ᱱᱟᱥᱮᱱᱟᱜ ᱴᱮᱵᱤᱞ ᱜᱮ᱾ ᱟᱹᱰᱤ ᱧᱚᱜ ᱨᱮ ᱵᱟᱝ ᱧᱩᱨᱟ᱾ ᱱᱚᱜᱼᱚᱭ, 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 ᱱᱚᱜᱼᱚᱭ ᱧᱮᱞ ᱠᱷᱟᱡ, ᱱᱚᱜᱼᱚᱭ, ᱱᱚᱜᱼᱚᱭ, ᱱᱚᱜᱼᱚᱭ᱾ ᱦᱟᱸᱰᱮ ᱴᱩᱯᱨᱤ᱾ ᱱᱚᱜᱼᱚᱭ᱾ ᱱᱚᱜᱼᱚᱭ ᱛᱚ᱾ ᱚᱠᱟᱨᱮᱢ ᱵᱮᱱᱟᱣ ᱦᱚᱪᱚ ᱠᱮᱫᱟ ᱱᱤᱭᱟᱹ? ᱟᱢ ᱴᱷᱮᱡ ᱫᱚ ᱵᱟᱭ ᱮᱦᱚᱵ, ᱟᱢ ᱴᱷᱮᱡ ᱵᱟᱭ ᱮᱦᱚᱵ᱾ ᱫᱚᱢᱫᱟᱨ ᱠᱚ ᱵᱮᱱᱟᱣ᱾ ᱪᱮᱫ ᱠᱚ ᱵᱮᱱᱟᱣ? ᱱᱚᱛᱮ ᱴᱷᱤᱠ ᱤᱭᱟᱹ ᱨᱮ, ᱤᱭᱟᱹ ᱨᱮ᱾ अच्छा से दिखाने दो हमको। ऊपर से एक बार। ᱦᱩᱭᱱᱟ᱾ ᱱᱚᱣᱟ ᱚᱪᱚᱜ ᱦᱩᱭᱩᱜᱼᱟ, ᱦᱮᱸ᱾ ᱦᱮᱸ, ᱵᱟᱹᱴᱩ᱾ ᱱᱚᱣᱟ ᱞᱟᱴᱷᱟ ᱫᱚ ᱚᱪᱚᱜ ᱦᱩᱭᱩᱜᱼᱟ, ᱦᱮᱸ᱾ ᱦᱟᱱᱛᱮ ᱠᱚᱭᱚᱜ ᱢᱮ, ᱦᱟᱱᱛᱮ, ᱦᱟᱱᱛᱮ᱾ ᱦᱮᱸ᱾ ᱦᱟᱱᱮ ᱪᱮᱫ ᱞᱮᱠᱟ ᱡᱩᱞᱩᱜ ᱠᱟᱱᱟ, ᱩᱱᱤ ᱫᱟᱫᱟ ᱦᱟᱸᱜ ᱮ ᱯᱷᱳᱱ ᱟᱭᱟ᱾ ᱦᱩᱭᱱᱟ᱾ ᱦᱟᱸᱰᱮ ᱤᱭᱟᱹ ᱠᱟᱛᱮ ᱦᱮᱸ᱾ ᱦᱮᱸ᱾ ᱫᱟᱫᱟ᱾ ᱢᱟ, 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 ᱢᱟ᱾ ᱦᱳᱭ, ᱟᱹᱣᱨᱤ ᱜᱮ᱾ ᱢᱟ, ᱢᱟ, ᱚᱱᱮ᱾ ᱦᱮᱸ, ᱦᱟᱱᱮ ᱪᱷᱩᱨᱤ, ᱪᱷᱩᱨᱤ᱾ ᱦᱟᱱᱮ, ᱦᱟᱱᱮ, ᱢᱟ᱾ ᱦᱟᱱᱮ ᱟᱨᱚ ᱡᱩᱞ ᱞᱮᱱ, ᱡᱩᱞ ᱞᱮᱱ᱾ ᱢᱟ᱾ ᱢᱟ, ᱠᱟᱡᱟᱠ ᱠᱚ᱾ ᱢᱟ᱾ ᱛᱷᱟᱭ ᱯᱮ, ᱛᱷᱟᱭ ᱯᱮ, ᱛᱷᱟᱭ ᱯᱮ᱾ ᱢᱟ, ᱨᱚᱲ ᱯᱮ᱾ ᱢᱟ᱾ Happy, happy birthday. ᱢᱟ, ᱜᱮᱫ ᱵᱮᱱ, ᱜᱮᱫ ᱵᱮᱱ, ᱜᱮᱫ ᱵᱮᱱ, ᱜᱮᱫ ᱵᱮᱱ᱾ Happy, happy birthday to you, Rohit. Happy, happy birthday. Happy birthday to ᱮᱭ, ᱯᱷᱩᱴᱟᱣ ᱨᱮ᱾ नरम हो गया था, फुटा नहीं। सब ठीक हो गया तुम्हारा। गरम हो गया, तब नहीं फूटेगा। निकालो चमकीला। ᱞᱟᱹᱴᱩ ᱧᱚᱜ ᱜᱮ ᱩᱰᱩᱠᱚᱜ ᱠᱷᱟᱱ᱾ ᱡᱚᱢ ᱢᱮ᱾ ᱢᱟ, ᱢᱟ, ᱡᱚᱢ, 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 ᱡᱚᱢ ᱢᱮ, ᱢᱟ᱾ ᱡᱚᱢ ᱢᱮ, ᱡᱚᱢ ᱟᱠᱚ, ᱡᱚᱢ ᱢᱮ, ᱡᱚᱢ ᱢᱮ᱾ ᱡᱚᱢ ᱢᱮ, ᱡᱚᱢ ᱢᱮ᱾ ᱡᱚᱢ ᱢᱮ, ᱡᱚᱢ ᱢᱮ, ᱡᱚᱢ ᱢᱮ, ᱡᱚᱢ ᱢᱮ᱾ ᱚᱠᱟ ᱞᱮᱠᱟ ᱥᱟᱰᱮ ᱠᱟᱱ ᱱᱚᱣᱟ ᱵᱟᱢ ᱧᱮᱞ ᱫᱟ? ᱦᱮᱸ? ᱩᱫ ᱢᱮ, ᱡᱚᱢ ᱢᱮ᱾ ᱡᱚᱢ ᱢᱮ᱾ ᱱᱚᱣᱟ ᱫᱟᱫᱟ ᱚᱱᱟ᱾ ᱢᱤᱫ ᱯᱤᱥ ᱟᱨ ᱡᱟᱹᱯᱤᱫ ᱠᱟᱜ᱾ ᱚᱱᱠᱟᱛᱮ ᱵᱟᱝ ᱦᱩᱭᱩᱜᱼᱟ᱾ ᱚᱱᱟ ᱦᱚᱸ ᱵᱟᱝ ᱴᱷᱤᱠ ᱞᱮᱱ᱾ ᱚᱠᱟ ᱦᱟᱛ ᱵᱚᱞᱚᱜᱼᱟ ᱱᱚᱣᱟ? ᱚᱱᱠᱟᱭ ᱜᱮᱭᱟ ᱠᱚ, ᱚᱱᱠᱟ ᱜᱮ, ᱚᱱᱠᱟᱭ ᱜᱮᱭᱟ ᱠᱚ, ᱚᱱᱠᱟᱭ ᱜᱮᱭᱟ ᱠᱚ᱾ ᱩᱱᱤ ᱫᱚ ᱵᱟᱝ᱾ ᱯᱷᱟᱭᱱᱟᱞᱤ ᱜᱟᱛᱮ ᱠᱚ ᱢᱟᱱᱟᱣ ᱦᱩᱭᱱᱟ ᱦᱮᱯᱤ ᱵᱟᱨᱛᱷᱰᱮ᱾ ᱠᱟᱯᱷᱤ ᱠᱨᱟᱣᱩᱰ ᱢᱮᱱᱟᱜᱼᱟ᱾ ᱛᱚ ᱱᱤᱭᱟᱹ ᱵᱟᱝ ᱯᱷᱩᱴᱟᱹᱣ ᱞᱮᱱ ᱛᱟᱞᱮᱭᱟ ᱜᱟᱛᱮ ᱠᱚ, ᱧᱮᱞ ᱫᱟᱲᱮᱭᱟᱜ ᱯᱮ᱾ ᱪᱷᱟᱢᱠᱤᱞᱟ ᱯᱷᱩᱴᱟᱹᱣ ᱨᱮᱱᱟᱜ ᱛᱟᱦᱮᱸ ᱞᱮᱱᱟ᱾ ᱤᱧ ᱫᱚ ᱭᱟ ᱞᱚᱨᱚᱢ ᱮᱱᱟ, ᱚᱱᱟ ᱛᱮᱜᱮ ᱵᱟᱝ ᱴᱷᱩᱞ ᱞᱮᱱᱟ ᱭᱟ᱾ ᱜᱮᱥ ᱚᱴᱟᱝ ᱮᱱᱟ᱾ ᱟᱹᱜᱩ ᱢᱮ ᱦᱟᱸᱜ ᱱᱤᱛᱚᱜ ᱦᱮᱸ, ᱤᱧᱟᱹᱜ ᱵᱟᱵᱟᱭ ᱟᱹᱜᱩ ᱢᱟ ᱦᱟᱸᱜ ᱥᱮ᱾ ᱛᱚ ᱜᱟᱛᱮ ᱠᱚ, ᱱᱤᱭᱟᱹ ᱨᱤᱢᱳᱴ ᱯᱮ ᱧᱮᱞ ᱫᱟᱲᱮᱭᱟᱜ ᱠᱟᱱᱟ, ᱥᱚᱨᱤ, ᱪᱟᱛᱚ ᱯᱮ ᱧᱮᱞ ᱫᱟᱲᱮᱭᱟᱜ ᱠᱟᱱᱟ, ᱟᱹᱰᱤ ᱥᱤᱥᱴᱮᱢ ᱢᱮᱱᱟᱜ ᱠᱟᱱᱟ᱾ ᱞᱟᱦᱟ ᱱᱤᱝᱠᱟᱹ ᱵᱟᱠᱚ ᱮᱢᱚᱜ ᱠᱟᱱ ᱛᱟᱦᱮᱸᱫ, ᱱᱮᱛᱟᱨ ᱱᱟᱭᱟ ᱚᱰᱟᱨ ᱟᱹᱛᱩᱜ ᱮᱱᱟ᱾ ᱱᱤᱝᱠᱟᱹ ᱜᱮᱫ ᱢᱮ, ᱥᱟᱰᱮᱭᱟ᱾ ᱦᱮᱸ, ᱦᱮᱸ, ᱱᱤᱛᱚᱜ ᱞᱟᱜᱟᱣ ᱠᱚ᱾ ᱫᱮ, ᱫᱮ, ᱫᱮ᱾ ᱱᱟᱥᱮ ᱡᱚᱢ ᱢᱮ᱾ ᱥᱟᱵ ᱞᱟᱜᱟᱭ ᱢᱮ, ᱥᱟᱵ ᱞᱟᱜᱟᱭ ᱢᱮ᱾ ᱵᱟᱢ ᱧᱩᱨᱩᱜᱼᱟ᱾ ᱥᱟᱵ ᱠᱟᱜ ᱢᱮ, ᱥᱟᱵ ᱠᱟᱜ ᱢᱮ, ᱛᱟᱭᱱᱚᱢ ᱥᱮᱫ ᱥᱟᱵ ᱠᱟᱜ ᱢᱮ᱾ ᱥᱟᱭᱠᱮᱞ ᱥᱟᱵ ᱠᱟᱜ ᱢᱮ, ᱥᱟᱭᱠᱮᱞ ᱥᱟᱵ ᱠᱟᱜ ᱢᱮ, ᱥᱟᱭᱠᱮᱞ᱾ ᱦᱮᱸ᱾ ᱵᱟᱢ ᱧᱩᱨᱩᱜᱼᱟ, ᱵᱟᱢ ᱧᱩᱨᱩᱜᱼᱟ᱾ ᱱᱚᱛᱮ, ᱱᱚᱛᱮ ᱠᱚᱭᱚᱜ, ᱱᱚᱛᱮ᱾